ᱚᱠᱟᱨᱮ ᱢᱮᱱᱟᱜᱼᱟ? ᱚᱠᱟᱨᱮᱢ ᱫᱮᱡᱚᱜ ᱞᱟᱹᱜᱤᱫ? ᱠᱩᱲᱤ ᱫᱚ ᱫᱟᱨᱮ ᱨᱮ ᱵᱟᱠᱚ ᱫᱮᱡᱚᱜᱼᱟ, ᱞᱟᱹᱭ ᱠᱚ᱾ ᱛᱚ ᱟᱹᱞᱤᱧ ᱫᱟᱠᱟ ᱡᱚᱢ ᱠᱷᱚᱱᱟᱜ ᱞᱤᱧ ᱦᱮᱡ ᱟᱠᱟᱱᱟ ᱟᱨ ᱦᱮᱡ ᱠᱟᱛᱮ ᱱᱚᱰᱮ ᱢᱤᱫᱴᱟᱝ ᱟᱸᱡᱤᱨ ᱫᱟᱨᱮ ᱢᱮᱱᱟᱜᱼᱟ, ᱯᱨᱚᱪᱩᱨ ᱟᱸᱡᱤᱨ ᱡᱚ ᱟᱠᱟᱱᱟ᱾ ᱛᱚ ᱚᱱᱟ ᱜᱮᱞᱤᱧ ᱛᱤᱭᱳᱜ ᱞᱟᱹᱜᱤᱫ ᱞᱤᱧ᱾ ᱚᱠᱟᱨᱮ? ᱚ, ᱦᱟᱱᱟ ᱦᱟᱱᱟ, ᱤᱧ ᱦᱚᱞᱟ ᱢᱟᱸᱡᱟᱱ ᱵᱮᱲᱟᱧ ᱡᱚᱢ ᱠᱮᱫᱟ, ᱵᱟᱲᱟᱭᱟᱢ? ᱩᱥᱩᱞ ᱦᱚᱲ ᱯᱷᱟᱞᱛᱩᱢ ᱩᱥᱩᱞ ᱜᱮᱭᱟ᱾ ᱦᱮᱸ, ᱵᱟᱹᱧ ᱞᱟᱹᱭᱟ ᱟᱫᱚ᱾ ᱟᱫᱚ ᱤᱧ ᱫᱚ ᱪᱮᱫ ᱤᱧ ᱡᱚᱢᱟ? ᱟᱨ ᱢᱤᱫᱴᱟᱝ ᱛᱤᱭᱳᱜ ᱢᱮ᱾ ᱚ, ᱤᱧ ᱫᱚ ᱢᱟᱱᱮ ᱠᱟᱪᱟ ᱢᱟᱪᱟ᱾ ᱵᱩᱡᱽ ᱫᱟᱹᱧ᱾ ᱵᱟᱝ, ᱵᱟᱝ᱾ ᱚᱱᱟ ᱫᱚ ᱤᱧ ᱵᱟᱹᱧ ᱵᱟᱲᱟᱭᱟ᱾ ᱦᱮᱸ, ᱦᱩᱭ ᱠᱟᱱᱟ, ᱢᱟ ᱴᱷᱤᱠ ᱜᱮᱭᱟ᱾ ᱟᱞᱮ ᱥᱮᱫ ᱫᱚ ᱟᱸᱡᱤᱨ ᱠᱚ ᱢᱮᱛᱟᱜᱼᱟ᱾ ᱟᱯᱮ ᱫᱚ ᱪᱮᱫ ᱯᱮ ᱢᱮᱛᱟᱜᱼᱟ? ᱥᱩᱯᱟᱹᱨᱤ᱾ ᱥᱩᱯᱟᱹᱨᱤ? ᱚ, ᱟᱢ ᱦᱚᱞᱟ ᱢᱟᱫᱷᱮᱨ ᱛᱟᱦᱞᱮ ᱚᱱᱟ ᱜᱮᱢ ᱞᱟᱹᱭᱫᱟ, ᱥᱩᱯᱟᱹᱨᱤ, ᱥᱩᱯᱟᱹᱨᱤ ᱥᱚ ᱠᱟᱱᱟ? ᱱᱚᱣᱟ ᱜᱮ ᱞᱟᱹᱭᱫᱟᱢ ᱥᱚ ᱠᱟᱱᱟ? ᱟᱨ ᱤᱧ ᱫᱚ ᱚᱱᱟ ᱥᱩᱯᱟᱹᱨᱤ ᱥᱚᱧ ᱧᱟᱢ ᱢᱚᱱᱮᱭᱮᱫᱟ᱾ ᱩᱱᱟᱹᱜ ᱫᱚ ᱟᱞᱚᱢ ᱛᱤᱭᱳᱜᱟ, ᱛᱟᱭ ᱪᱮ ᱵᱤᱞᱤ ᱦᱚᱪᱚᱜ ᱚᱱᱟ᱾ ᱵᱤᱞᱤ ᱫᱚ ᱵᱟᱝ ᱵᱤᱞᱤ ᱦᱚᱸ᱾ ᱢᱟᱠᱷᱟᱣ ᱟᱞᱟᱝ ᱵᱩᱞᱩᱝ ᱥᱟᱶ᱾ ᱢᱟᱹᱨᱤᱪ ᱮᱢ ᱟᱹᱜᱩᱭᱮᱫᱟ ᱛᱚ᱾ ᱛᱚ ᱡᱟᱠ ᱜᱮ, ᱟᱹᱞᱤᱧ ᱫᱚ ᱟᱸᱡᱤᱨ ᱞᱤᱧ ᱛᱤᱭᱳᱜ ᱞᱮᱜᱮ᱾